ᱡᱚᱦᱟᱨ ᱜᱮ ᱥᱟᱱᱟᱢ ᱠᱚ᱾ ᱛᱚᱵᱮ ᱛᱮᱦᱮᱧᱟᱜ ᱵᱞᱚᱜ ᱫᱚ ᱱᱤᱛᱚᱜ ᱫᱚ ᱵᱟᱹᱧ ᱮᱦᱚᱵ ᱞᱮᱭᱟ ᱛᱟᱦᱮᱸᱫ, ᱤᱱᱴᱨᱳ ᱛᱟᱦᱮᱸᱫ ᱚᱱᱟ ᱤᱭᱟᱹ ᱞᱮᱱᱟ, ᱪᱮᱫ ᱞᱮᱠᱟ ᱪᱚᱝ ᱰᱤᱞᱤᱴ ᱮᱱᱟ, ᱪᱮᱫ ᱞᱮᱠᱟ ᱯᱷᱳᱱ ᱨᱮ ᱥᱴᱳᱨᱮᱡᱽ ᱯᱮᱨᱮᱡᱚᱜ ᱠᱟᱱᱟ ᱛᱟᱦᱮᱸᱫ, ᱛᱚ ᱰᱤᱞᱤᱴ ᱵᱟᱲᱟ ᱠᱮᱫ, ᱛᱚ ᱚᱱᱟ ᱛᱮᱜᱮ ᱵᱚᱞᱮ ᱚᱱᱟ ᱦᱚᱸ ᱵᱷᱤᱰᱤᱭᱳ ᱰᱤᱞᱤᱴ ᱛᱚᱨᱟᱭᱮᱱᱟ᱾ ᱛᱚ ᱱᱤᱛᱚᱜ ᱯᱷᱤᱨ ᱥᱮ ᱤᱱᱴᱨᱳ ᱤᱭᱟᱹ᱾ ᱛᱚ ᱱᱤᱛᱚᱜ ᱫᱚ ᱦᱩᱭᱩᱜ ᱠᱟᱱᱟ ᱱᱟᱦᱟᱜ 4:30 ᱦᱩᱭᱩᱜ ᱞᱟᱹᱜᱤᱫ᱾ ᱟᱨ ᱟᱯᱮ ᱫᱮᱠᱷᱟᱣ ᱯᱮ ᱠᱟᱹᱱᱟᱹᱧ ᱱᱚᱰᱮ ᱛᱮᱦᱮᱧ ᱚᱱᱟ ᱯᱟᱨᱫᱟ ᱠᱚ ᱞᱟᱜᱟᱣ ᱠᱮᱫ ᱞᱮ᱾ ᱚᱱᱟ ᱮᱱᱟᱝ ᱨᱮᱦᱚᱸ ᱞᱟᱹᱭ ᱞᱮᱭᱟ, ᱱᱤᱛᱚᱜ ᱚᱱᱟ ᱰᱤᱞᱤᱴ ᱮᱱ ᱫᱚ, ᱛᱚ ᱟᱨ ᱢᱤᱫ ᱫᱷᱟᱣ ᱞᱟᱹᱭ ᱟᱯᱮ, ᱫᱮᱠᱷᱟᱣ ᱟᱯᱮ ᱠᱟᱹᱱᱟᱹᱧ᱾ ᱱᱚᱣᱟ ᱛᱚᱨᱟ ᱱᱚᱱᱛᱮᱱᱟᱜ ᱠᱚᱫᱚ ᱛᱟᱦᱮᱸ ᱞᱮᱱᱟ ᱯᱟᱨᱫᱟ ᱠᱚ, ᱱᱚᱰᱮᱱᱟᱜ, ᱱᱚᱣᱟ ᱱᱚᱰᱮᱱᱟᱜ ᱜᱮ ᱯᱟᱨᱫᱟ ᱵᱟᱝ ᱛᱟᱦᱮᱸ ᱞᱮᱱᱟ᱾ ᱱᱚᱰᱮ ᱵᱚᱞᱚ ᱠᱟᱛᱮᱱ ᱱᱚᱰᱮ ᱠᱤᱪᱮᱱ ᱴᱷᱮᱱ ᱯᱟᱨᱫᱟ ᱞᱟᱜᱟᱣ ᱞᱮᱱᱟ, ᱟᱨ ᱱᱚᱣᱟ ᱱᱚᱰᱮ ᱵᱟᱨᱭᱟ ᱯᱟᱨᱫᱟ ᱦᱮᱱᱟᱜᱼᱟ ᱱᱟᱦᱟᱜ, ᱢᱤᱫ ᱯᱟᱥᱴᱟ ᱠᱟᱱᱟ᱾ ᱢᱟᱱᱮ ᱵᱟᱨᱭᱟ ᱯᱟᱨᱫᱟ, ᱟᱨ ᱱᱚᱰᱮ ᱢᱤᱫᱴᱤᱡ᱾ ᱱᱚᱣᱟ ᱠᱚ ᱠᱤᱨᱤᱧ ᱟᱹᱜᱩ ᱠᱮᱫ ᱞᱤᱧ ᱛᱟᱦᱮᱸᱫ ᱛᱮᱦᱮᱧ ᱯᱩᱨᱥᱩᱲᱤ ᱠᱷᱚᱱ, ᱚᱱᱟ ᱯᱟᱭᱤᱯ᱾ ᱱᱤᱛᱚᱜ ᱱᱩᱠᱤᱱ ᱚᱱᱟ ᱠᱚ ᱞᱟᱜᱟᱣ ᱮᱱᱟ ᱛᱟᱦᱮᱸᱫ᱾ ᱟᱨ ᱱᱚᱰᱮ ᱱᱟᱦᱟᱜ ᱢᱤᱫᱴᱤᱡ ᱞᱟᱜᱟᱣ ᱮᱱᱟ, ᱱᱚᱰᱮ ᱚᱱᱟ ᱵᱟᱱᱟᱨ ᱫᱩᱣᱟᱹᱨ ᱢᱤᱫᱴᱤᱡ ᱚᱱᱟ ᱯᱟᱭᱤᱯ ᱛᱮᱜᱮ ᱮᱥᱮᱫᱚᱜ ᱢᱟ, ᱟᱨ ᱯᱟᱨᱫᱟ ᱫᱚ ᱵᱟᱨᱭᱟ ᱛᱟᱦᱮᱱ ᱢᱟ, ᱢᱤᱫᱴᱤᱡ ᱫᱩᱣᱟᱹᱨ ᱨᱮ ᱢᱤᱫᱴᱤᱡ, ᱚᱱᱟ ᱞᱟᱹᱜᱤᱫ᱾ ᱛᱚ ᱮᱱᱟᱱ ᱛᱟᱦᱮᱸᱫ ᱚᱱᱟ ᱱᱚᱰᱮ ᱦᱩᱭ ᱞᱮᱱᱟ ᱛᱟᱦᱮᱸᱫ ᱢᱤᱫᱴᱤᱡ, ᱪᱮᱫ ᱦᱩᱭ ᱞᱮᱱᱟ ᱫᱮᱠᱷᱟᱣ ᱯᱮᱭᱟᱹᱧ ᱱᱟᱦᱟᱜ᱾ ᱩᱱᱤ ᱜᱤᱫᱽᱨᱟᱹ ᱛᱟᱦᱮᱸᱫ ᱱᱚᱰᱮ ᱵᱮᱞᱩᱱ ᱯᱷᱟᱥᱟᱣ ᱟᱫᱮᱭᱟ ᱛᱟᱦᱮᱸᱫ, ᱚᱱᱟ ᱥᱟᱵ ᱞᱟᱹᱜᱤᱫ ᱛᱟᱦᱮᱸᱫ, ᱥᱟᱵ ᱫᱚ ᱵᱟᱝ, ᱚᱱᱟ ᱟᱬᱜᱚ ᱞᱟᱹᱜᱤᱫ ᱛᱮ ᱪᱮᱫ ᱠᱚ, ᱪᱮᱫ ᱞᱮᱠᱟ ᱪᱮᱥᱴᱟᱭᱮᱭᱟ ᱛᱟᱦᱮᱸᱫ, ᱚᱱᱟ ᱱᱟᱦᱟᱜ ᱧᱮᱞ ᱯᱮ ᱱᱟᱦᱟᱜ᱾ ᱱᱤᱛᱚᱜ ᱚᱱᱟ ᱧᱮᱞᱚᱜᱼᱟ ᱱᱟᱦᱟᱜ ᱪᱮᱫ ᱠᱚ ᱤᱭᱟᱹᱭᱮᱭᱟ ᱛᱟᱦᱮᱸᱫ᱾ ᱱᱚᱣᱟ ᱫᱷᱟᱨᱟ ᱵᱮᱞᱩᱱ ᱛᱟᱦᱮᱸᱫ ᱱᱚᱰᱮ ᱯᱟᱨᱫᱟ ᱴᱷᱮᱱ ᱤᱭᱟᱹ ᱠᱟᱹᱧ ᱯᱷᱟᱥᱟᱣ ᱠᱟᱹᱧᱟ, ᱱᱩᱭ ᱛᱟᱨᱟ ᱟᱬᱜᱚ ᱞᱟᱹᱜᱤᱫ ᱚᱱᱟ ᱪᱮᱥᱴᱟᱭᱮᱭᱟ, ᱪᱮᱫ ᱞᱮᱠᱟ ᱟᱬᱜᱚᱭᱟ᱾ ᱟᱬᱜᱚᱭ ᱢᱮ ᱵᱮᱞᱩᱱ, ᱦᱟᱱᱮ ᱵᱮᱞᱩᱱ ᱫᱚ ᱛᱟᱢ᱾ ᱢᱟ, ᱟᱬᱜᱚᱭ ᱢᱮ, ᱟᱬᱜᱚᱭ ᱢᱮ᱾ ᱛᱤᱭᱳᱜ ᱢᱟ᱾ ᱛᱤᱭᱳᱜ᱾ ᱫᱮᱡᱚᱜ ᱢᱮ᱾ ᱧᱮᱞ ᱢᱮ, ᱥᱚᱡᱷᱮ, ᱥᱟᱢᱱᱮ ᱨᱮ᱾ ᱥᱩᱨ ᱧᱚᱜᱚᱜ ᱢᱮ, ᱠᱩᱪᱤ ᱢᱟ᱾ ᱪᱮᱫ ᱞᱮᱠᱟ ᱤᱭᱟᱹᱭᱟ? ᱟᱨ ᱚᱱᱟ ᱪᱮᱫ ᱦᱚᱸ ᱪᱤᱠᱟᱹᱭᱟ, ᱡᱚᱛᱚ ᱞᱤᱭᱟᱹ ᱡᱮ ᱪᱤᱠᱟᱹᱭᱟ᱾ ᱫᱮᱡᱚᱜ ᱢᱟ, ᱫᱮᱡᱚᱜ, ᱫᱮᱡᱚᱜ᱾ ᱦᱚᱸ, ᱦᱚᱸ, ᱢᱟ᱾ ᱩᱱᱤ ᱚᱠᱟ ᱦᱟᱹᱵᱤᱡ ᱫᱮᱡ ᱮᱱᱟ? ᱦᱚᱸ, ᱢᱟ, ᱛᱤᱭᱳᱜ ᱢᱮ᱾ ᱚᱸᱰᱮ ᱛᱮᱫᱚ ᱥᱮᱴᱮᱨ ᱦᱚᱪᱚᱣᱟᱭ ᱵᱤᱱ ᱦᱟᱸᱜ᱾ ᱦᱟᱹᱱᱤ ᱥᱮᱴᱮᱨ ᱠᱮᱜᱼᱟ᱾ ᱟᱬᱜᱚᱭ ᱢᱮ, ᱢᱟ᱾ ᱚᱱᱛᱮ ᱥᱮᱱ ᱪᱮᱫ ᱥᱟᱵ ᱧᱚᱜ ᱠᱟᱭ ᱢᱮ ᱟᱨ ᱵᱮᱞᱩᱱ ᱦᱚᱸ ᱱᱚᱛᱮ ᱧᱚᱜ᱾ ᱦᱮᱸ᱾ ᱟᱬᱜᱚ ᱧᱚᱜ ᱢᱮ, ᱯᱟᱞᱠᱟ ᱠᱟᱹᱡ ᱟᱬᱜᱚ ᱧᱚᱜ ᱢᱮ, ᱤᱱᱟᱹ ᱫᱚ ᱤᱭᱟᱹ᱾ ᱢᱟ᱾ ᱢᱟ, ᱚᱱᱮ ᱵᱮᱞᱩᱱ᱾ ᱟᱲᱟᱜᱚᱜᱼᱟᱭ ᱥᱚᱧᱡᱚᱭ, ᱢᱤᱫ ᱛᱤ ᱛᱮ ᱟᱢ ᱦᱚᱸ ᱵᱟᱢ᱾ ᱦᱮᱸ, ᱚᱠᱟᱨᱮ ᱡᱟᱸᱜᱟ ᱞᱮᱵᱮᱫᱮᱭᱟ? ᱵᱮᱞᱩᱱ ᱥᱟᱵ ᱢᱮ, ᱵᱮᱞᱩᱱ᱾ ᱚᱨ ᱟᱬᱜᱚ ᱢᱮ᱾ ᱚ᱾ ᱢᱟ, ᱟᱬᱜᱚ ᱢᱮ᱾ ᱟᱬᱜᱚ ᱢᱮ, ᱪᱚᱞ᱾ ᱟᱬᱜᱚ᱾ ᱢᱟᱥᱮ ᱠᱟᱭᱫᱟ ᱢᱚᱪᱟ ᱨᱮ᱾ अरे करो रे, अच्छा से करो, कैसे किया है? ᱟᱹᱰᱤ ᱠᱷᱟᱛᱨᱟ᱾ ᱢᱟᱥᱮ, ᱧᱮᱞᱮ᱾ ᱦᱮᱭ᱾ ᱟᱨ ᱱᱤᱛᱚᱜ ᱫᱚ ᱥᱟᱯᱲᱟᱣ ᱠᱟᱱᱟᱞᱤᱧ᱾ ᱤᱧ ᱟᱨ ᱯᱟᱯᱟ ᱠᱟᱹᱡ ᱦᱟᱱᱛᱮ ᱪᱟᱞᱟᱜ ᱠᱟᱱᱟᱞᱤᱧ ᱵᱟᱡᱟᱨ ᱥᱮᱱ ᱱᱟᱦᱟᱜ᱾ ᱥᱚᱧᱡᱚᱭ ᱦᱚᱸ ᱤᱫᱤ ᱛᱚᱨᱟ ᱠᱟᱜ ᱞᱤᱧᱟ ᱴᱤᱭᱩᱥᱚᱱ᱾ ᱩᱱᱤᱭᱟᱜ ᱥᱟᱭᱠᱮᱞ ᱦᱚᱸ ᱤᱫᱤ ᱦᱚᱴᱚ ᱠᱟᱜ ᱞᱤᱧ ᱱᱟᱦᱟᱜ ᱛᱮᱦᱮᱧ ᱜᱮ ᱡᱩᱛᱨᱟᱹᱣ᱾ ᱟᱫᱚ ᱱᱟᱦᱟᱜ ᱚᱱᱛᱮ ᱨᱮ ᱵᱟᱹᱜᱤ ᱦᱚᱴᱚᱭᱟᱞᱤᱧ, ᱥᱟᱭᱠᱮᱞ ᱛᱮ ᱯᱟᱞᱮᱱ ᱱᱟᱦᱟᱜ ᱪᱟᱞᱟᱜᱼᱟ, ᱵᱟᱠᱷᱟᱱ ᱪᱮᱫ ᱞᱮᱠᱟ ᱱᱟᱦᱟᱜ ᱤᱫᱤ ᱦᱚᱴᱚ ᱠᱟᱜ ᱞᱤᱧ, ᱚᱱᱟ ᱥᱟᱭᱠᱮᱞ ᱦᱤᱡᱩᱜ ᱡᱚᱠᱷᱚᱱ ᱥᱟᱭᱠᱮᱞ ᱛᱮ ᱦᱤᱡᱩᱜᱼᱟᱭ᱾ ᱱᱚᱸᱰᱮ ᱦᱚᱨ ᱨᱮ ᱵᱤᱱ ᱟᱹᱜᱩ ᱠᱮᱫ, ᱱᱚᱸᱰᱮ ᱫᱚᱠᱟᱱ ᱠᱷᱚᱱ ᱟᱹᱜᱩᱭᱮᱭᱟ᱾ ᱪᱮᱫ ᱠᱷᱮᱞ ᱠᱟᱱᱟ ᱯᱮ? ᱵᱟᱹᱜᱤᱭᱟᱜ ᱢᱮᱭᱟ ᱠᱚ ᱜᱟᱛᱮ? ᱵᱟᱠᱚ ᱜᱟᱛᱮ ᱢᱮᱭᱟ? क्या कर दिया इसको? कौन मारा? विशाल? ए, नहीं, अकेला आ गया जो यहाँ पर बैठ रहा है, खेल रहा है अकेले। ᱥᱟᱯᱲᱟᱣ, कब ᱥᱟᱯᱲᱟᱣ होगा? हो गया तो चलो, बैग ᱠᱚ ᱦᱚᱨᱚᱜ ᱢᱮ᱾ हाँ, तो ᱴᱤᱭᱩᱥᱚᱱ बिना बैग ᱛᱮ ᱪᱟᱞᱟᱜ ᱟᱢ? उधर साइकिल से नहीं आएंगे आजकल से। ᱱᱚᱜᱼᱚᱭ ᱯᱟᱯᱟ ᱨᱮᱰᱤ ᱠᱟᱱᱟ ᱱᱚᱰᱮ᱾ ᱨᱮᱰᱤ ᱴᱷᱤᱠ ᱠᱟᱱᱟᱭ᱾ ᱛᱚ ᱛᱟᱵᱚᱱ ᱱᱤᱛᱚᱜ ᱦᱮᱡ ᱟᱠᱟᱱᱟ ᱵᱚ ᱫᱟᱢᱯᱩᱨ ᱥᱮᱱ᱾ ᱟᱨ ᱱᱚᱰᱮ ᱮᱢ ᱟᱠᱟᱫ ᱠᱚ ᱛᱟᱦᱮᱱ ᱤᱧᱟᱹᱜ ᱥᱩᱭᱮᱴᱟᱨ ᱨᱮᱭᱟᱜ ᱚᱱᱟ ᱛᱤ ᱚᱪᱚᱜ ᱠᱚᱫᱚ, ᱚᱱᱟ ᱠᱷᱟᱨᱟᱯ ᱟᱠᱟᱱᱟ ᱛᱮ ᱚᱱᱟ ᱡᱩᱛᱨᱟᱹᱣ ᱦᱚᱪᱚ ᱮᱢ ᱟᱠᱟᱫ ᱛᱟᱦᱮᱸᱫ ᱱᱚᱰᱮ ᱴᱮᱞᱟᱨ ᱴᱷᱮᱱ᱾ ᱛᱚ ᱚᱸᱰᱮ ᱛᱟᱺᱜᱤ ᱟᱠᱟᱱ ᱯᱟᱯᱟ ᱥᱮᱱ ᱟᱠᱟᱱᱟᱭ ᱟᱹᱜᱩ᱾ ᱛᱚᱵᱮ ᱮᱢᱟᱫ ᱫᱮᱭᱟ ᱠᱚ ᱯᱚᱭᱥᱟ ᱱᱟᱜ ᱵᱟᱝ ᱮᱢ ᱟᱠᱟᱱ᱾ ᱚᱱᱮ ᱛᱚᱨᱟ ᱱᱟᱜ ᱮᱢᱟᱭ ᱠᱟᱱᱟ ᱠᱚ᱾ ᱛᱚ ᱱᱤᱛᱚᱜ ᱱᱚᱰᱮ ᱵᱤᱞᱟᱹᱛᱤ ᱦᱟᱛᱟᱣ ᱦᱩᱭᱩᱜᱼᱟ᱾ ᱟᱨ ᱛᱮᱦᱮᱧ ᱤᱱᱟᱹᱜ ᱵᱷᱤᱲ ᱵᱟᱝ ᱠᱟᱱᱟ, ᱪᱮᱫᱟᱜ ᱡᱮ ᱛᱮᱦᱮᱧ ᱦᱟᱴ ᱵᱟᱝ ᱠᱟᱱᱟ, ᱛᱚ ᱰᱷᱮᱨ ᱦᱚᱲ ᱵᱟᱹᱪᱩᱜ ᱠᱚᱣᱟ᱾ ᱟᱨ ᱱᱤᱛᱚᱜ ᱦᱮᱡ ᱮᱱᱟᱹᱧ, ᱚᱱᱟ ᱥᱟᱭᱠᱮᱞ ᱟᱹᱜᱩ ᱛᱚᱨᱟ ᱜᱮ ᱛᱟᱦᱮᱸᱫ᱾ ᱦᱟᱱᱛᱮ ᱨᱮ ᱧᱩᱛ ᱮᱱᱟ ᱛᱚ ᱰᱷᱮᱨ ᱵᱟᱹᱧ ᱧᱮᱞ ᱞᱮᱭᱟ᱾ ᱚᱸᱰᱮ ᱵᱟᱡᱟᱨ ᱠᱷᱚᱱ ᱜᱮ ᱠᱟᱹᱡ ᱧᱩᱛ ᱚᱰᱚᱠ ᱮᱱᱟᱞᱤᱧ᱾ ᱫᱮᱠᱷᱟᱣ ᱟᱯᱮ ᱠᱟᱱᱟ ᱥᱟᱭᱠᱮᱞ ᱨᱮ ᱪᱮᱫ ᱵᱚᱫᱞᱤ ᱦᱚᱪᱚ ᱠᱟᱜᱼᱟ, ᱵᱚᱫᱞᱤ ᱦᱚᱪᱚ ᱠᱟᱜᱼᱟ ᱵᱚ᱾ 400 ᱴᱟᱠᱟ᱾ ᱱᱚᱣᱟ ᱫᱚ ᱱᱚᱜᱼᱚ ᱱᱚᱣᱟᱴᱟᱜ ᱛᱮ ᱨᱤᱝ, ᱨᱤᱝ ᱜᱮ ᱢᱮᱱᱟ ᱠᱚ ᱪᱮ? ᱱᱚᱣᱟ ᱨᱤᱝ ᱜᱮ᱾ ᱦᱳᱭ, ᱨᱤᱝ ᱠᱚ, ᱴᱟᱭᱟᱨ ᱫᱚ ᱵᱟᱝ ᱜᱮ᱾ ᱴᱟᱭᱟᱨ ᱛᱷᱚᱲᱤ᱾ ᱴᱟᱭᱟᱨ ᱤᱧ ᱢᱮᱱᱮᱫᱼᱟ, ᱨᱤᱝ᱾ ᱨᱤᱝ ᱜᱮ, ᱨᱤᱝ ᱪᱮᱧᱡᱽ ᱦᱚᱪᱚ ᱠᱟᱱᱟ ᱱᱟᱦᱟᱜ᱾ ᱟᱨ ᱱᱚᱰᱮ ᱵᱨᱮᱠ ᱠᱚ ᱞᱟᱜᱟᱣ ᱮᱱᱟ᱾ ᱮᱴᱟᱜᱟᱜ ᱵᱟᱱᱟᱨ ᱨᱮᱫᱚ ᱵᱟᱝ, ᱢᱤᱫᱴᱤᱡ ᱨᱮᱜᱮ᱾ ᱟᱜᱮ ᱣᱟᱞᱟ ᱫᱚ ᱵᱟᱠᱚ ᱤᱭᱟᱹ ᱠᱟᱜᱼᱟ᱾ ᱢᱮᱛᱟ ᱠᱚᱣᱟ ᱵᱚ ᱛᱟᱦᱮᱸᱫ᱾ ᱱᱟᱣᱟᱱᱟᱜ ᱵᱟᱠᱚ ᱞᱟᱜᱟᱣ ᱠᱟᱜᱼᱟ᱾ ᱛᱟᱦᱮᱸ᱾ ᱱᱚᱜᱼᱚ ᱱᱚᱝᱠᱟ ᱦᱩᱭᱩᱜᱼᱟ, ᱱᱚᱝᱠᱟ ᱠᱟᱛᱮ ᱱᱚᱝᱠᱟ ᱦᱟᱱᱛᱮ ᱵᱟᱝ ᱤᱭᱟᱹᱜ ᱠᱟᱱᱟ᱾ ᱚᱱᱟᱜᱮ ᱡᱩᱛᱨᱟᱹᱣ ᱦᱚᱪᱚ ᱜᱮᱭᱟ ᱵᱚ᱾ ᱛᱚ ᱛᱟᱵᱚᱱ ᱱᱤᱛᱚᱜ ᱱᱚᱰᱮ ᱦᱤᱱᱟᱹᱧᱟ, ᱩᱛᱩᱭ ᱜᱤᱭᱟᱹᱧ ᱱᱚᱜᱼᱚᱭ ᱛᱚᱨᱟ ᱯᱟᱱᱤᱨ ᱤᱧ ᱞᱟᱹᱜᱤᱫ᱾ ᱤᱧ ᱫᱚ ᱫᱤᱱ ᱜᱮ ᱯᱟᱱᱤᱨ ᱩᱛᱩ, ᱯᱟᱱᱤᱨ ᱩᱛᱩ ᱛᱟᱦᱮᱱ ᱠᱷᱟᱱ ᱤᱧ ᱜᱮ ᱩᱛᱩᱭᱟᱹᱧ᱾ ᱢᱟᱢᱤ ᱚᱱᱟ ᱵᱟᱝ ᱠᱩᱥᱤᱭᱟᱜᱼᱟ, ᱢᱟᱢᱤ ᱫᱚ ᱥᱚᱠᱛᱚ ᱨᱟᱥᱮ ᱫᱷᱟᱨᱟ ᱩᱛᱩ ᱫᱚ, ᱤᱧ ᱫᱚ ᱠᱷᱟᱹᱞᱤ ᱥᱩᱠᱷᱟᱹᱴ ᱫᱷᱟᱨᱟ ᱩᱛᱩ ᱥᱟᱱᱟᱧᱟ᱾ ᱱᱚᱜᱼᱚᱭ ᱛᱚᱨᱟ ᱢᱟᱢᱤ ᱱᱚᱰᱮ ᱟᱡ ᱦᱚᱸ ᱩᱛᱩᱭ ᱜᱮᱭᱟᱭ, ᱟᱫᱚ ᱚᱱᱟ ᱤᱧᱟᱹᱜ ᱫᱚ ᱵᱟᱝ ᱩᱛᱩᱭᱟ, ᱟᱫᱚ ᱟᱡᱟᱜ ᱩᱛᱩᱭ ᱜᱮᱭᱟᱭ᱾ ᱱᱚᱣᱟ ᱛᱚᱨᱟ ᱱᱟᱦᱟᱜ, ᱱᱚᱣᱟ ᱛᱚᱨᱟ, ᱱᱚᱣᱟ ᱫᱚ ᱤᱧᱟᱹᱜ ᱠᱟᱱᱟ, ᱚᱱᱟ ᱯᱟᱱᱤᱨ ᱩᱛᱩ, ᱦᱟᱸᱰᱮ ᱡᱤᱞ ᱩᱛᱩ ᱛᱮᱭᱟᱨ ᱜᱮᱭᱟᱭ᱾ ᱢᱮᱨᱚᱢ ᱡᱤᱞ᱾ ᱢᱮᱨᱚᱢ ᱫᱚ ᱵᱟᱠᱚ ᱢᱮᱱᱟ᱾ ᱠᱟᱹᱥᱤ ᱡᱤᱞ ᱟᱫᱚ ᱩᱛᱩᱭ ᱜᱮᱭᱟᱭ᱾ ᱦᱮᱸ, ᱤᱥᱤᱱ ᱵᱟᱲᱟ ᱦᱩᱭᱩᱜ ᱠᱟᱱᱟ᱾ ᱱᱤᱛᱚᱜ ᱜᱮ ᱯᱮᱸᱭᱟᱡᱽ ᱠᱚ ᱮᱢ ᱟᱛᱮ᱾ ᱟᱯᱮ ᱛᱮᱭᱟᱨ ᱜᱚᱫ ᱞᱮᱜᱮ ᱵᱚᱱ ᱦᱟᱸᱜ᱾ ᱟᱨ ᱫᱮᱠᱷᱟᱣ ᱯᱮᱭᱟᱹᱧ ᱦᱟᱸᱜ ᱪᱮᱫ ᱞᱮᱠᱟ ᱫᱷᱟᱨᱟ ᱛᱮᱭᱟᱨ ᱟᱠᱟᱱᱟ᱾ ᱩᱱ ᱡᱚᱦᱚᱜ ᱞᱮᱠᱟ ᱛᱮᱭᱟᱨᱚᱜ ᱠᱟᱱᱟ ᱪᱮ ᱚᱱᱟ ᱠᱷᱚᱱ ᱥᱤᱵᱤᱞ, ᱪᱮ ᱚᱱᱟ ᱠᱷᱚᱱ ᱵᱟᱝ ᱥᱤᱵᱤᱞ ᱦᱟᱸᱜ ᱛᱮᱭᱟᱨᱚᱜ ᱠᱟᱱᱟ᱾ ᱛᱚᱵᱮ ᱛᱮᱭᱟᱨ ᱞᱮᱜᱮ ᱵᱚ᱾ ᱛᱚᱵᱮ ᱱᱤᱛᱚᱜ ᱦᱩᱭᱱᱟ ᱯᱩᱨᱟᱹ ᱩᱛᱩ ᱠᱚ, ᱟᱹᱨᱩᱵ ᱟᱠᱟᱱᱟᱹᱧ ᱫᱟᱠᱟ ᱡᱚᱢ᱾ ᱟᱯᱮ ᱫᱮᱠᱷᱟᱣ ᱯᱮ ᱠᱟᱹᱱᱟᱹᱧ ᱱᱤᱛᱚᱜ ᱪᱮᱫ ᱪᱮᱫ ᱞᱮᱠᱟ ᱩᱛᱩ ᱟᱠᱟᱱᱟ᱾ ᱤᱧᱟᱹᱜ ᱪᱮᱦᱨᱟ ᱧᱮᱞᱚᱜ ᱠᱟᱱᱟ ᱪᱮ ᱢᱟᱢᱤᱭᱟᱜ ᱪᱮᱦᱨᱟ? ᱥᱤᱵᱤᱞ ᱫᱚ ᱵᱟᱱᱟᱨ ᱜᱮ ᱥᱤᱵᱤᱞ ᱠᱟᱱᱟ᱾ ᱦᱳᱭ ᱛᱚ, ᱚᱱᱟ ᱛᱚᱵᱮ ᱱᱟᱝ ᱦᱚᱸ, ᱟᱨ ᱧᱮᱞ ᱨᱮ ᱚᱠᱚᱭᱟᱜ ᱠᱟᱹᱡ ᱚᱱᱟ ᱟᱹᱰᱤ ᱪᱮᱦᱨᱟ ᱧᱮᱞᱚᱜ ᱠᱟᱱᱟ, ᱧᱮᱞ ᱵᱤᱰᱟᱹᱣ ᱟᱵᱚ᱾ ᱢᱟ, ᱫᱮᱠᱷᱟᱣ ᱟᱠᱚ ᱢᱮ᱾ ᱱᱚᱣᱟ ᱫᱚ ᱚᱠᱚᱭᱟᱜ? ᱟᱹᱞᱤᱧᱟᱜ᱾ ᱱᱚᱣᱟ ᱫᱚ ᱪᱮᱫ ᱞᱮᱠᱟ ᱧᱮᱞᱚᱜ ᱠᱟᱱᱟ? ᱟᱯᱮᱭᱟᱜ ᱫᱮᱠᱷᱟᱣ ᱠᱚ ᱢᱮ᱾ ᱚ, ᱟᱯᱮᱭᱟᱜ ᱫᱚ ᱠᱟᱹᱡ ᱚᱱᱟ ᱨᱟᱥᱮ ᱠᱟᱹᱡ ᱤᱭᱟᱹ ᱧᱚᱜ ᱠᱟᱱ ᱫᱚ᱾ ᱟᱯᱮ ᱠᱟᱹᱡ ᱟᱨᱟᱜ ᱧᱮᱞᱚᱜ ᱠᱟᱱᱟ, ᱤᱧ ᱞᱟᱹᱭ ᱵᱚᱞᱮ ᱤᱧᱟᱹᱜ ᱟᱨᱟᱜ ᱧᱮᱞᱚᱜ ᱠᱟᱱᱟ᱾ ᱟᱢᱟᱜ ᱟᱨᱟᱜ ᱮᱱᱟ᱾ ᱟᱨ ᱱᱚᱜᱼᱚᱭ ᱛᱟᱨᱟ ᱟᱨ ᱢᱤᱫᱴᱤᱡ᱾ ᱟᱨ ᱛᱤᱱᱟᱹᱜ ᱩᱛᱩ? ᱢᱤᱫᱴᱤᱡ, ᱵᱟᱨᱭᱟ, ᱯᱮᱭᱟ᱾ ᱯᱟᱱᱤᱨ ᱩᱛᱩ ᱤᱧ ᱟᱨ ᱥᱚᱧᱡᱚᱭ ᱞᱟᱹᱜᱤᱫ᱾ ᱱᱚᱣᱟ ᱫᱚ ᱱᱟᱜ ᱢᱟᱢᱤ ᱛᱟᱠᱚ ᱟᱹᱰᱤ ᱡᱚᱛᱚ ᱦᱚᱲ ᱡᱚᱢ ᱠᱟᱱᱟ᱾ ᱱᱚᱣᱟ ᱫᱚ ᱱᱟᱜ ᱪᱟᱨ ᱡᱚᱱ, ᱱᱚᱣᱟ ᱦᱟᱱᱟ᱾ ᱦᱳᱭ, ᱱᱚᱣᱟ ᱫᱚ ᱱᱟᱜ ᱪᱟᱨ ᱡᱚᱱ᱾ ᱱᱚᱣᱟ ᱫᱩ ᱡᱚᱱ᱾ ᱚᱱᱟ ᱫᱩ ᱡᱚᱱ ᱟᱨ ᱱᱚᱣᱟ ᱢᱤᱫ ᱡᱚᱱ᱾ ᱟᱨ ᱱᱟᱜ ᱫᱟᱹᱞ ᱦᱮᱱᱟᱜᱼᱟ, ᱚᱱᱮ ᱛᱟᱨᱟ ᱚᱸᱰᱮ ᱜᱚᱨᱚᱢ ᱜᱮᱭᱟ᱾ ᱛᱚᱵᱮ ᱛᱮᱦᱮᱧᱟᱜ ᱵᱞᱚᱜ ᱠᱩᱥᱤᱭᱟᱜ ᱠᱷᱟᱱ ᱯᱮ ᱞᱟᱭᱤᱠ ᱠᱟᱜ ᱯᱮ, ᱟᱨ ᱵᱟᱯᱮ ᱥᱟᱵᱥᱠᱨᱟᱭᱤᱵ ᱠᱷᱟᱱ ᱥᱟᱵᱥᱠᱨᱟᱭᱤᱵ ᱠᱟᱜ ᱯᱮ᱾ ᱛᱚᱵᱮ ᱤᱧ ᱡᱚᱛᱚ ᱦᱚᱲ ᱜᱮ ᱤᱧ ᱥᱮᱫ ᱛᱮ ᱥᱟᱹᱜᱩᱱ ᱧᱤᱫᱟᱹ᱾